ᱦᱚᱨ ᱠᱩᱞᱦᱤ ᱠᱩᱞᱦᱤ ᱛᱤᱧ ᱪᱟᱞᱟᱜ ᱠᱟᱱ, ᱛᱟᱞᱟ ᱠᱩᱞᱦᱤ ᱡᱤᱞᱤᱧ ᱵᱷᱤᱛ ᱨᱮ ᱚᱞ ᱫᱚ ᱵᱟᱦᱟ ᱞᱮᱠᱟ᱾ ᱫᱩᱥᱮ ᱠᱩᱞᱤ ᱠᱚᱢᱮ ᱡᱤᱨᱟᱹ ᱰᱟᱹᱨ, ᱫᱩᱥᱮ ᱡᱤᱜᱟᱹᱥ ᱠᱚᱢᱮ, ᱚᱠᱚᱭ ᱵᱟᱰᱚᱦᱤ ᱵᱮᱱᱟᱣ ᱟᱠᱟᱫ ᱚᱞ ᱫᱚ ᱵᱟᱦᱟ ᱞᱮᱠᱟ᱾ ᱵᱟᱪᱮᱢ ᱵᱟᱰᱟᱭ ᱡᱚᱝ ᱠᱟᱱ ᱡᱤᱨᱟᱹ ᱰᱟᱹᱨ, ᱵᱟᱪᱮᱢ ᱵᱩᱡᱷᱟᱹᱣ ᱡᱚᱝ ᱠᱟᱱ, ᱨᱟᱹᱜᱷᱩ ᱢᱩᱨᱢᱩᱭ ᱜᱚᱲᱦᱚᱱ ᱟᱠᱟᱫ ᱚᱞ ᱫᱚ ᱵᱟᱦᱟ ᱞᱮᱠᱟ᱾ ᱨᱟᱹᱜᱷᱩ ᱢᱩᱨᱢᱩᱭ ᱜᱟᱵᱟᱱ ᱟᱠᱟᱫ ᱚᱞ ᱫᱚ ᱵᱟᱦᱟ ᱞᱮᱠᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱤᱱᱟᱹᱛᱮ ᱡᱮᱛᱮ ᱦᱚᱲ ᱵᱚᱱ ᱩᱭᱦᱟᱹᱨᱟ᱾ ᱟᱯᱮ ᱡᱟᱦᱟᱸ ᱛᱤᱱᱟᱹᱜ ᱵᱷᱟᱥᱟ, ᱦᱤᱱᱫᱤ, ᱤᱝᱞᱤᱥ, ᱯᱟᱹᱨᱥᱤ, ᱡᱟᱯᱟᱱᱤ, ᱪᱟᱭᱱᱤ, ᱡᱟᱦᱟᱸ ᱛᱤᱱᱟᱹᱜ ᱯᱮ ᱪᱮᱫᱮᱜᱼᱟ, ᱪᱮᱫ ᱯᱮ, ᱛᱚᱠᱷᱚᱱ ᱡᱟᱱᱟᱢ ᱟᱭᱳᱣᱟᱜ ᱵᱷᱟᱥᱟ, ᱡᱟᱱᱟᱢ ᱟᱲᱟᱝ ᱫᱚ ᱢᱚᱦᱚᱛ ᱫᱚᱦᱚᱭ ᱯᱮ᱾ ᱩᱱᱤ ᱫᱚ ᱢᱟᱲᱟᱝ ᱨᱮᱜᱮ ᱫᱚᱦᱚ ᱠᱟᱭ ᱯᱮ᱾ ᱚᱱᱮ ᱠᱚ ᱢᱮᱱᱟ, ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱥᱟᱦᱮᱵ ᱠᱚᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱮᱠᱷᱮᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱡᱟᱱᱟᱢ ᱱᱟᱭᱚᱢ ᱡᱟᱱᱟᱢ ᱠᱤᱫᱤᱧ ᱨᱮᱸᱜᱮᱡ ᱚᱲᱟᱜ ᱨᱮ, ᱫᱷᱚᱨᱚᱢ ᱜᱩᱨᱩᱭ ᱯᱟᱲᱚᱠ ᱞᱮᱫᱤᱧ ᱵᱤᱨᱫᱟᱹ ᱪᱮᱫᱚᱜ ᱞᱟᱹᱜᱤᱫ, ᱵᱟᱝ ᱫᱚ ᱵᱩᱜᱤ ᱞᱟᱹᱜᱤᱫ ᱵᱤᱨᱫᱟᱹ, ᱵᱟᱝ ᱫᱚ ᱵᱟᱹᱲᱤᱡ ᱞᱟᱹᱜᱤᱫ᱾ ᱫᱤᱥᱚᱢ ᱫᱤᱥᱚᱢ ᱜᱚᱴᱟ ᱵᱤᱨᱫᱟᱹᱭ ᱟᱥᱮᱱ ᱟᱹᱪᱩᱨ ᱠᱤᱫᱤᱧ, ᱛᱚᱵᱮ ᱟᱹᱛᱩ ᱴᱚᱞᱟ ᱢᱟᱭᱟ ᱠᱷᱚᱱᱮ ᱨᱟᱪᱟᱜ ᱪᱷᱟᱰᱟᱣ ᱠᱤᱫᱤᱧ᱾ Welcome back to Santhali Thought. ᱡᱟᱦᱟᱸ ᱠᱤᱱ ᱩᱛᱱᱟᱹᱣ ᱠᱮᱜᱼᱟ ᱜᱩᱨᱩ ᱜᱚᱢᱠᱮ ᱛᱤᱠᱤᱱ, ᱩᱱᱠᱤᱱᱟᱜ ᱠᱟᱹᱢᱤ ᱦᱚᱨᱟ ᱟᱨ ᱜᱮ ᱢᱟᱲᱟᱝ ᱞᱟᱹᱜᱤᱫ ᱠᱷᱟᱱ ᱫᱚ ᱡᱮᱛᱮ ᱦᱚᱲᱟᱜ ᱡᱚ ᱠᱩᱨᱩᱢᱩᱴᱩ, ᱱᱚᱣᱟ ᱡᱮᱛᱮ ᱦᱚᱲᱟᱜ ᱠᱩᱨᱩᱢᱩᱴᱩ ᱫᱚ ᱠᱮᱵᱚᱞ ᱚᱞᱪᱤᱠᱤ ᱢᱟᱱᱚᱛ ᱫᱚ ᱵᱟᱝ ᱠᱟᱱᱟ, ᱩᱛᱱᱟᱹᱣ ᱫᱚ ᱵᱟᱝ ᱠᱟᱱᱟ, ᱱᱚᱣᱟ ᱫᱚ ᱚᱞᱪᱤᱠᱤ ᱠᱮᱴᱮᱡ ᱵᱟᱝ ᱫᱚᱲᱦᱚ ᱨᱮᱭᱟᱜ ᱢᱟᱱᱚᱛ ᱠᱟᱱᱟ᱾ ᱛᱮᱦᱮᱧ ᱟᱵᱚ ᱡᱮᱛᱮ ᱦᱚᱲ ᱵᱚᱱ ᱵᱟᱲᱟᱭᱟ ᱡᱮ ᱪᱟᱞᱟᱣᱮᱱ ᱦᱟᱯᱛᱟ ᱰᱤᱥᱮᱢᱵᱚᱨ 25 ᱨᱮ ᱡᱟᱦᱟᱸ ᱛᱤᱱ ᱦᱤᱞᱳᱜ ᱚᱴᱚᱞ ᱵᱤᱦᱟᱨᱤ ᱵᱟᱡᱽᱯᱮᱭᱤ ᱛᱤᱠᱤᱱᱟᱜ ᱡᱟᱱᱟᱢ ᱢᱟᱦᱟ ᱛᱟᱦᱮᱸ ᱠᱟᱱᱟ, ᱩᱱᱠᱤᱱ ᱦᱚᱸ 100 ᱥᱮᱨᱢᱟ ᱡᱟᱱᱟᱢ ᱢᱟᱦᱟ ᱩᱱᱠᱤᱭᱟᱜ ᱦᱚᱸ ᱢᱟᱱᱟᱣ ᱦᱩᱭᱩᱜ ᱠᱟᱱ ᱛᱟᱦᱮᱸᱫ᱾ ᱟᱨ ᱵᱟᱝ ᱟᱵᱚᱣᱟᱜ ᱦᱚᱸ ᱚᱞᱪᱤᱠᱤ ᱨᱮᱭᱟᱜ 100 ᱥᱮᱨᱢᱟ ᱱᱤᱛᱚᱜ ᱰᱤᱥᱮᱢᱵᱚᱨ ᱨᱮ ᱯᱟᱞᱮ ᱱᱚᱣᱟ ᱫᱚ ᱢᱩᱪᱟᱹᱫ ᱮᱱᱟ, ᱢᱤᱫ ᱥᱮᱨᱢᱟ ᱢᱟᱲᱟᱝ ᱠᱷᱚᱱ ᱮᱦᱚᱵ ᱟᱠᱟᱱᱟ᱾ ᱚᱱᱠᱟᱱ ᱵᱮᱲᱟ ᱨᱮ ᱥᱚᱝᱵᱤᱫᱷᱟᱱ ᱚᱞᱪᱤᱠᱤ ᱛᱮ ᱚᱞ ᱩᱛᱱᱟᱹᱣ ᱮᱱᱟ᱾ ᱚᱞ ᱩᱛᱱᱟᱹᱣ ᱫᱚ ᱚᱱᱟ ᱦᱚᱸ ᱢᱤᱫᱴᱟᱹᱜ ᱜᱮ ᱟᱵᱚᱣᱟᱜ ᱥᱟᱱᱛᱟᱲ ᱥᱚᱢᱟᱡᱽ ᱢᱟᱲᱟᱝ ᱨᱮᱭᱟᱜ ᱢᱤᱫᱴᱟᱹᱜ ᱯᱮᱡᱽ, ᱢᱤᱫᱴᱟᱹᱜ ᱯᱷᱚᱨᱫᱚ ᱠᱟᱱᱟ, ᱫᱚᱲᱦᱚ ᱨᱮᱭᱟᱜ ᱵᱟᱝ ᱠᱮᱴᱮᱡ ᱨᱮᱭᱟᱜ᱾ ᱚᱱᱟ ᱢᱮᱱᱛᱮ Department Law and Justice Minister ᱩᱱᱠᱤᱱᱤᱧ ᱢᱮᱛᱟᱜ ᱠᱤᱱᱟ, ᱟᱵᱚ ᱥᱟᱱᱛᱟᱲ ᱦᱚᱸ ᱦᱩᱭᱩᱜ ᱫᱚᱨᱠᱟᱨ ᱜᱮ᱾ ᱪᱮᱠᱟᱛᱮ 8 ᱥᱤᱰᱩᱞ ᱨᱮ ᱟᱵᱚᱣᱟᱜ ᱥᱟᱱᱛᱟᱲ ᱚᱞᱪᱤᱠᱤ ᱥᱮᱞᱮᱫ ᱟᱠᱟᱱᱟ, ᱛᱚ 8 ᱥᱤᱰᱩᱞ ᱨᱮ ᱡᱟᱦᱟᱸ ᱛᱤᱱᱟᱹᱜ ᱟᱵᱚᱣᱟᱜ ᱮᱴᱟᱜ ᱯᱟᱹᱨᱥᱤ ᱠᱚ ᱢᱮᱱᱟᱜᱼᱟ, ᱱᱚᱣᱟ ᱦᱚᱸ ᱦᱩᱭᱩᱜ ᱫᱚᱨᱠᱟᱨ ᱜᱮ᱾ ᱱᱚᱣᱟ ᱦᱚᱸ ᱥᱚᱝᱵᱤᱫᱷᱟᱱ ᱪᱮᱠᱟᱛᱮ ᱤᱧ ᱟᱵᱚᱱ ᱵᱟᱲᱟᱭᱟ, ᱟᱵᱚᱣᱟᱜ ᱯᱟᱹᱨᱥᱤ ᱛᱮ ᱟᱹᱰᱤ ᱦᱚᱲ ᱠᱚ ᱵᱟᱲᱟᱭᱟ ᱚᱞᱚᱜ, ᱵᱟᱹᱠᱤ ᱦᱤᱱᱫᱤ, ᱤᱝᱞᱤᱥ ᱵᱟᱝ ᱮᱴᱟᱜ ᱛᱮᱢᱟ ᱵᱚᱱ ᱯᱟᱲᱦᱟᱣ ᱟᱠᱟᱱᱟ, ᱮᱱ ᱨᱮᱦᱚᱸ ᱟᱹᱰᱤ ᱦᱚᱲ ᱫᱚ ᱦᱤᱱᱫᱤ, ᱤᱝᱞᱤᱥ ᱦᱚᱸ ᱵᱟᱠᱚ ᱵᱟᱲᱟᱭᱟ, ᱛᱚᱵᱮ ᱯᱟᱹᱨᱥᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ᱾ ᱟᱵᱚᱣᱟᱜ ᱪᱤᱠᱤ ᱛᱮ ᱚᱞᱚᱜ ᱫᱚ ᱟᱹᱰᱤ ᱪᱮᱦᱨᱟ ᱠᱚ ᱵᱟᱲᱟᱭᱟ᱾ ᱛᱚ ᱪᱤᱠᱤ ᱛᱮ ᱠᱷᱟᱱ ᱫᱚ ᱟᱵᱚᱣᱟᱜ ᱪᱮᱫ ᱨᱩᱞ ᱨᱮᱜᱩᱞᱮᱥᱚᱱ, ᱫᱤᱥᱚᱢ ᱪᱟᱞᱟᱣ ᱞᱟᱹᱜᱤᱫ ᱪᱮᱫ ᱨᱩᱞ ᱨᱮᱜᱩᱞᱮᱥᱚᱱ ᱢᱮᱱᱟᱜᱼᱟ, ᱪᱮᱫ ᱟᱵᱚ ᱞᱟᱹᱜᱤᱫ ᱢᱮᱱᱟᱜᱼᱟ, ᱚᱱᱟ ᱠᱚᱠᱚ ᱪᱮᱫ ᱡᱚᱝ᱾ ᱚᱱᱟ ᱠᱷᱟᱹᱛᱤᱨ ᱦᱚᱸ ᱛᱤᱱ ᱡᱚᱦᱚᱜ ᱤᱧ ᱯᱨᱮᱥᱤᱰᱮᱱᱴ ᱤᱧ ᱵᱮᱱᱟᱣ ᱮᱱᱟᱹᱧ, ᱤᱧ ᱵᱟᱲᱟᱭᱟᱹᱧ ᱡᱮ ᱟᱵᱚᱨᱮᱱ ᱦᱚᱲ ᱫᱚ ᱨᱩᱞ ᱨᱮᱜᱩᱞᱮᱥᱚᱱ ᱵᱟᱝ ᱵᱟᱲᱟᱭ ᱛᱮ, ᱪᱮᱫ ᱦᱚᱸ ᱟᱹᱨᱤᱪᱟᱹᱞᱤ ᱫᱤᱥᱚᱢ ᱪᱟᱞᱟᱣ ᱨᱮᱭᱟᱜ ᱵᱟᱝ ᱵᱟᱲᱟᱭ ᱛᱮ ᱟᱹᱰᱤ ᱦᱚᱲ ᱵᱮᱜᱩᱱᱟᱹ ᱦᱚᱲ ᱠᱚᱦᱚᱸ ᱟᱵᱚᱣᱟᱜ ᱡᱮᱞ ᱠᱚᱨᱮ ᱠᱚ ᱛᱟᱦᱮᱸ ᱠᱟᱱᱟ᱾ ᱟᱫᱚ ᱤᱧ ᱫᱩᱧ ᱢᱮᱛᱟ ᱠᱚ ᱠᱟᱱᱟ ᱡᱮ ᱟᱞᱮᱨᱮᱱ ᱦᱚᱲ ᱫᱚ ᱟᱠᱚᱣᱟᱜ ᱯᱷᱟᱱᱰᱟᱢᱮᱱᱴᱟᱞ ᱨᱟᱭᱤᱴ ᱪᱮᱫ, ᱯᱷᱟᱱᱰᱟᱢᱮᱱᱴᱟᱞ ᱰᱤᱭᱩᱴᱤ ᱪᱮᱫ, ᱚᱱᱟ ᱦᱚᱸ ᱱᱤᱛ ᱦᱚᱸ ᱵᱟᱠᱚ ᱵᱟᱲᱟᱭᱟ᱾ ᱟᱯᱮ ᱡᱩᱫᱤ ᱚᱱᱟ ᱵᱟᱵᱚᱱ ᱪᱮᱫ ᱟᱠᱚᱣᱟ, ᱵᱟᱵᱚᱱ ᱵᱟᱲᱟᱭ ᱫᱟᱲᱮᱭᱟᱠᱚᱣᱟ, ᱪᱮᱠᱟᱛᱮ ᱚᱞ ᱱᱤᱛᱚᱜ ᱵᱷᱳᱨ ᱟᱵᱚ ᱡᱟᱦᱟᱸ ᱛᱤᱱᱟᱹᱜ ᱥᱤᱠᱷᱱᱟᱹᱛ ᱨᱮᱭᱟᱜ ᱠᱟᱛᱷᱟ, ᱩᱱᱠᱩ ᱠᱚ ᱩᱱᱟᱹᱜ ᱫᱩᱨ ᱵᱟᱵᱚ ᱥᱤᱠᱷᱱᱟᱹᱛ ᱫᱟᱲᱮᱭᱟᱠᱟᱣᱫᱟ᱾ ᱚᱱᱟ ᱠᱷᱟᱹᱛᱤᱨ ᱫᱚ ᱟᱠᱚᱣᱟᱜ ᱵᱷᱟᱥᱟ ᱛᱮ ᱡᱩᱫᱤ ᱵᱚᱱ ᱚᱱᱟ ᱵᱚᱱ ᱡᱟᱦᱟᱱᱟᱜ ᱨᱟᱭ ᱵᱚ ᱮᱢᱟ, ᱵᱟᱠᱷᱟᱱ ᱨᱩᱞ ᱨᱮᱜᱩᱞᱮᱥᱚᱱ ᱵᱚᱱ ᱵᱮᱱᱟᱣ ᱠᱟᱛᱮ ᱩᱱᱠᱩ ᱴᱷᱮᱱ ᱵᱚᱱ ᱥᱮᱴᱮᱨᱟ, ᱤᱱᱟᱹ ᱠᱷᱟᱱ ᱫᱚ ᱩᱱᱠᱩ ᱦᱚᱸᱠᱚ ᱵᱟᱲᱟᱭ ᱫᱟᱲᱮᱭᱟᱜᱼᱟ ᱟᱨ ᱟᱠᱚ ᱦᱚᱸ ᱡᱟᱦᱟᱱᱟᱜ ᱵᱮᱵᱟᱹᱲᱤᱡ ᱠᱟᱹᱢᱤ ᱴᱷᱮᱱ ᱠᱚ ᱥᱟᱦᱟᱜᱼᱟ᱾ ᱟᱨ ᱵᱟᱠᱷᱟᱱ ᱫᱚ ᱵᱮᱵᱟᱹᱲᱤᱡ ᱵᱟᱝ ᱠᱟᱹᱢᱤ ᱠᱟᱛᱮ ᱦᱚᱸ ᱢᱤᱢᱤᱫ ᱫᱷᱟᱣ ᱫᱚ ᱩᱱᱠᱩ ᱦᱚᱸ ᱚᱱᱟ ᱵᱮᱵᱟᱹᱲᱤᱡ ᱨᱮᱠᱚ ᱞᱮᱠᱷᱟ ᱠᱚᱛᱮ ᱠᱚ ᱤᱫᱤᱭᱮᱫ ᱠᱚᱣᱟ᱾ ᱚᱱᱟ ᱟᱹᱰᱤ ᱜᱮᱞᱮ ᱵᱤᱞᱤ ᱟᱠᱟᱱᱟ, ᱟᱹᱰᱤ ᱜᱟᱱ ᱜᱮ ᱥᱚᱨᱠᱟᱨᱮ ᱟᱸᱡᱚᱢ ᱟᱠᱟᱫᱼᱟ᱾ ᱟᱨ ᱡᱟᱦᱮᱨ ᱟᱭᱳ ᱢᱟᱨᱟᱝ ᱵᱩᱨᱩ ᱠᱚᱣᱟᱜ ᱛᱷᱩᱢ ᱜᱤᱧ ᱢᱟᱱᱟᱣᱟ ᱱᱚᱣᱟ ᱫᱚ᱾ ᱪᱮᱠᱟᱛᱮ ᱤᱧ ᱫᱚ ᱚᱠᱟ ᱠᱷᱚᱱᱟᱜ ᱤᱧ ᱚᱯᱮᱞ ᱟᱠᱟᱱᱟ ᱟᱨ ᱚᱠᱟᱨᱤᱧ ᱥᱮᱴᱮᱨ ᱟᱠᱟᱱᱟ, ᱚᱱᱟ ᱫᱚ ᱩᱱᱠᱩᱣᱟᱜ ᱦᱚᱨ ᱰᱟᱦᱟᱨ, ᱩᱱᱠᱩᱣᱟᱜ ᱥᱩᱛᱩᱜ, ᱵᱚᱸᱜᱟ ᱵᱩᱨᱩ ᱠᱚᱣᱟᱜ ᱥᱩᱛᱩᱜ, ᱵᱚᱸᱜᱟ ᱵᱩᱨᱩ ᱠᱚᱣᱟᱜ ᱟᱹᱭᱩᱨ ᱫᱟᱲᱮ ᱜᱮ ᱟᱨ ᱟᱯᱮᱭᱟᱜ ᱜᱚᱨᱚᱡᱽ ᱫᱩᱞᱟᱹᱲ ᱜᱮ ᱱᱚᱰᱮ ᱫᱚ ᱥᱮᱴᱮᱨ ᱟᱠᱟᱫᱤᱧᱟ᱾ ᱟᱫᱚ ᱤᱧᱟᱹᱜ ᱠᱟᱹᱢᱤ ᱠᱟᱱᱟ, ᱡᱟᱦᱟᱸ ᱛᱤᱱᱟᱹᱜ ᱤᱧ ᱫᱟᱲᱮᱭᱟᱜᱼᱟ ᱥᱟᱶᱛᱟ ᱞᱟᱹᱜᱤᱫ ᱟᱨ ᱪᱤᱠᱤ ᱞᱟᱹᱜᱤᱫ, ᱵᱟᱝ ᱥᱟᱶᱛᱟ ᱠᱚ ᱟᱭᱟᱨ ᱤᱫᱤ ᱞᱟᱹᱜᱤᱫ, ᱟᱵᱚᱣᱟᱜ ᱡᱟᱹᱛᱤ ᱥᱟᱶᱛᱟ ᱠᱚ ᱢᱟᱲᱟᱝ ᱞᱟᱹᱜᱤᱫ ᱡᱟᱦᱟᱸ ᱛᱤᱱᱟᱹᱜ ᱤᱧ ᱫᱟᱲᱮᱭᱟᱜᱼᱟ, ᱚᱱᱟᱧ ᱪᱷᱩᱴᱟᱹᱣ ᱟᱠᱟᱱᱟ᱾ ᱟᱵᱚ ᱡᱮᱛᱮ ᱵᱚᱱ ᱵᱟᱲᱟᱭᱟ ᱡᱮ ᱵᱷᱟᱨᱚᱛ ᱫᱤᱥᱚᱢ ᱨᱮ ᱟᱭᱢᱟ ᱟᱹᱫᱤᱵᱟᱹᱥᱤ ᱠᱷᱚᱱ ᱥᱟᱱᱛᱟᱲ ᱢᱤᱫ ᱟᱹᱫᱤᱵᱟᱹᱥᱤ, ᱥᱟᱱᱛᱟᱲ ᱠᱚᱫᱚ ᱵᱷᱟᱨᱚᱛ ᱨᱮᱱᱟᱜ ᱵᱷᱤᱱᱟᱹ ᱵᱷᱤᱱᱟᱹ ᱴᱷᱟᱶ ᱨᱮᱵᱚᱱ ᱛᱟᱦᱮᱸ ᱞᱮᱱᱟ, ᱡᱟᱦᱟᱸ ᱱᱤᱛᱚᱜ ᱵᱚᱭᱦᱟ ᱠᱚᱠᱚ ᱦᱮᱡ ᱟᱠᱟᱱᱟ, ᱱᱮᱯᱟᱞ, ᱵᱷᱩᱴᱟᱱ, ᱵᱟᱝᱞᱟᱫᱮᱥ ᱟᱨ ᱟᱵᱚ ᱳᱰᱤᱥᱟ ᱨᱮᱢᱟ, ᱟᱵᱚ ᱵᱷᱟᱨᱚᱛ ᱨᱮᱢᱟ ᱟᱹᱰᱤ ᱜᱟᱱ ᱯᱚᱱᱚᱛ ᱨᱮ ᱢᱮᱱᱟᱜ ᱠᱚᱣᱟ᱾ ᱠᱮᱵᱚᱞ ᱯᱚᱱᱚᱛ ᱨᱮ ᱥᱩᱢᱩᱝ ᱫᱚ ᱵᱟᱝᱟ, ᱱᱤᱛᱚᱜ ᱫᱚᱧ ᱢᱮᱱᱟ ᱯᱩᱨᱟᱹ ᱵᱷᱟᱨᱚᱛ ᱨᱮᱠᱚ ᱪᱷᱟᱨᱟᱣ ᱮᱱᱟ᱾ ᱢᱟᱨᱟᱝ ᱢᱟᱨᱟᱝ ᱵᱟᱡᱟᱨ ᱠᱚᱨᱮ ᱦᱚᱸ ᱟᱹᱰᱤ ᱜᱟᱱ ᱟᱵᱚᱨᱤᱱ ᱦᱚᱲ ᱚᱸᱰᱮ ᱪᱟᱞᱟᱜ ᱠᱚ ᱠᱟᱹᱢᱤ ᱠᱟᱱᱟ, ᱟᱠᱚᱣᱟᱜ ᱡᱚᱢᱟᱜ ᱧᱩᱣᱟᱜ ᱠᱚ ᱟᱨᱡᱟᱣᱮᱫ ᱛᱮ ᱜᱤᱫᱽᱨᱟᱹ ᱯᱤᱫᱽᱨᱟᱹ ᱠᱚ ᱯᱟᱲᱦᱟᱣᱮᱫ ᱠᱚᱣᱟ᱾ ᱤᱧ ᱫᱩᱧ ᱢᱮᱱᱟ ᱯᱩᱨᱟᱹ ᱵᱷᱟᱨᱚᱛ ᱡᱟᱠᱟᱛ ᱜᱮ, ᱠᱮᱵᱚᱞ ᱟᱵᱚᱣᱟᱜ ᱛᱤᱱᱟᱹᱜ ᱯᱚᱱᱚᱛ ᱨᱮ ᱡᱟᱦᱟᱸ ᱵᱤᱥᱛᱤ ᱢᱮᱱᱟᱜ ᱵᱚᱱᱟ, ᱵᱟᱹᱠᱤ ᱚᱱᱟ ᱠᱚᱨᱮ ᱦᱚᱸ ᱢᱮᱱᱟᱜ᱾ ᱮᱱᱠᱷᱟᱱ ᱟᱵᱚᱣᱟᱜ ᱡᱚ ᱡᱮᱛᱮ ᱠᱷᱚᱱᱟᱜ ᱫᱚ ᱢᱟᱨᱟᱝ ᱥᱚᱝᱠᱷᱟ ᱛᱟᱵᱚ ᱢᱮᱱᱟᱜᱼᱟ, ᱚᱱᱟ ᱦᱤᱥᱟᱹᱵ ᱛᱮ ᱟᱵᱚᱣᱟᱜ ᱫᱚ ᱫᱟᱣ ᱫᱚ ᱢᱮᱱᱟᱜᱼᱟ᱾ 1925 ᱥᱟᱞ ᱨᱮ ᱳᱰᱤᱥᱟ ᱯᱚᱱᱚᱛ ᱢᱚᱭᱩᱨᱵᱷᱚᱸᱡᱽ ᱠᱷᱚᱱᱟᱜ ᱜᱮ, ᱨᱟᱭᱨᱚᱝᱯᱩᱨ ᱠᱷᱚᱱᱟᱜ ᱜᱮ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚᱠᱤᱱ ᱚᱯᱮᱞ ᱞᱮᱱᱟ᱾ ᱟᱨ ᱱᱤᱛᱚᱜ ᱩᱱᱠᱤᱱ ᱟᱵᱚ ᱢᱮᱫ ᱢᱟᱨᱥᱟᱞ ᱠᱤᱱ ᱮᱢ ᱟᱠᱟᱫ ᱵᱚᱱᱟ᱾ ᱚᱞᱪᱤᱠᱤ ᱫᱚ ᱥᱟᱱᱛᱟᱲ ᱠᱚᱣᱟᱜ ᱠᱮᱴᱮᱡ ᱩᱯᱨᱩᱢ ᱠᱟᱱᱟ᱾ ᱡᱮᱜᱮᱛ ᱡᱟᱠᱟᱛ ᱨᱮ ᱥᱟᱱᱛᱟᱲ ᱠᱚᱣᱟᱜ ᱩᱯᱨᱩᱢ ᱫᱚ ᱚᱞᱪᱤᱠᱤ ᱛᱮ ᱦᱩᱭᱩᱜ ᱠᱟᱱᱟ ᱟᱨ ᱚᱞᱪᱤᱠᱤ ᱛᱮᱜᱮ ᱥᱟᱱᱛᱟᱲ ᱠᱚᱣᱟᱜ ᱡᱩᱢᱤᱫ ᱦᱚᱸ ᱦᱩᱭᱩᱜ ᱠᱟᱱᱟ᱾ ᱛᱮᱦᱮᱧ ᱱᱩᱱᱟᱹᱜ ᱦᱚᱲ ᱵᱚ ᱡᱩᱢᱤᱫ ᱟᱠᱟᱱᱟ, ᱱᱚᱣᱟ ᱢᱤᱫᱴᱤᱡ ᱡᱩᱢᱤᱫ ᱫᱟᱲᱮ ᱠᱟᱱᱟ, ᱱᱚᱣᱟ ᱢᱤᱫᱴᱤᱡ ᱡᱩᱢᱤᱫ ᱦᱚᱨ ᱠᱟᱱᱟ᱾ ᱢᱤᱫᱴᱟᱝ ᱞᱤᱯᱤ ᱨᱮᱭᱟᱜ 100 ᱥᱮᱨᱢᱟ ᱢᱟᱱᱟᱣ ᱫᱚ ᱢᱤᱫ ᱱᱟᱜᱟᱢᱟᱱᱟᱜ ᱠᱟᱹᱢᱤ ᱦᱚᱨᱟ ᱠᱟᱱᱟ᱾ ᱱᱚᱣᱟ ᱫᱚ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱫᱤᱥᱚᱢ ᱡᱟᱠᱟᱛ ᱨᱮ ᱟᱭᱢᱟ ᱴᱷᱟᱶ ᱨᱮ ᱟᱭᱢᱟ ᱜᱚᱴᱷᱚᱱ ᱠᱚ ᱦᱚᱛᱮᱛᱮ ᱚᱞᱪᱤᱠᱤ ᱞᱤᱯᱤ ᱨᱮᱱᱟᱜ 100 ᱥᱮᱨᱢᱟ ᱠᱚ ᱢᱟᱱᱟᱣᱮᱫᱼᱟ᱾ ᱤᱧᱤᱧ ᱵᱟᱲᱟᱭ ᱠᱮᱫᱟ ᱡᱮ ᱳᱰᱤᱥᱟ ᱥᱚᱨᱠᱟᱨ ᱦᱚᱛᱮᱛᱮ ᱚᱞᱪᱤᱠᱤ ᱨᱮᱭᱟᱜ ᱦᱚᱸ 100 ᱥᱮᱨᱢᱟ ᱥᱟᱯᱲᱟᱣ ᱠᱟᱛᱮ ᱟᱹᱠᱤᱱᱟᱜ ᱡᱟᱱᱟᱢ ᱢᱟᱦᱟ ᱨᱮ ᱯᱟᱞᱚᱱ ᱦᱩᱭ ᱟᱠᱟᱱᱟ᱾ ᱟᱵᱚ ᱫᱤᱥᱚᱢ ᱥᱟᱶᱛᱮ ᱵᱤᱫᱮᱥ ᱨᱮᱦᱚᱸ ᱚᱞᱪᱤᱠᱤ ᱨᱮᱱᱟᱜ ᱩᱯᱨᱩᱢ ᱯᱟᱥᱱᱟᱣ ᱟᱠᱟᱱᱟ᱾ ᱰᱤᱡᱤᱴᱟᱞ ᱯᱞᱟᱴᱯᱷᱚᱨᱢ ᱨᱮᱦᱚᱸ ᱚᱞᱪᱤᱠᱤ ᱨᱮᱱᱟᱜ ᱯᱟᱥᱱᱟᱣ ᱟᱹᱰᱤ ᱡᱟᱠ ᱡᱚᱢᱚᱠ ᱛᱮ ᱞᱟᱹᱜᱩ ᱟᱠᱟᱱᱟ᱾ ᱡᱮᱢᱛᱤ ᱠᱤ ᱤᱭᱩᱱᱤᱠᱳᱰ ᱢᱟᱱᱱᱚᱛᱟ ᱦᱚᱸ ᱧᱟᱢ ᱟᱠᱟᱫᱼᱟ, ᱣᱤᱠᱤᱯᱤᱰᱤᱭᱟ ᱦᱚᱸ ᱦᱩᱭ ᱟᱠᱟᱱᱟ, ᱡᱟᱦᱟᱸ 301 ᱵᱷᱟᱥᱟ ᱩᱱᱤ ᱫᱚ ᱢᱟᱱᱚᱛ ᱮ ᱧᱟᱢ ᱟᱠᱟᱫᱼᱟ᱾ ᱟᱨ ᱜᱩᱜᱩᱞ ᱴᱨᱟᱱᱥᱞᱮᱴ ᱦᱚᱸ ᱚᱞᱪᱤᱠᱤ ᱛᱮ ᱦᱩᱭ ᱫᱟᱲᱮᱭᱟᱜ ᱠᱟᱱᱟ᱾ ᱚᱱᱟ ᱢᱮᱱᱛᱮ ᱡᱟᱦᱟᱸᱭ ᱡᱟᱦᱟᱸ ᱠᱚ ᱵᱚᱭᱦᱟ ᱠᱚ ᱱᱚᱣᱟ IT sector ᱨᱮᱠᱚ ᱠᱟᱹᱢᱤ ᱠᱟᱱᱟ, ᱩᱱᱠᱩ ᱦᱚᱸ ᱟᱠᱚᱣᱟᱜ ᱠᱟᱹᱢᱤ ᱥᱟᱶᱛᱮ ᱡᱮ ᱟᱵᱚᱣᱟᱜ ᱥᱟᱶᱛᱟ, ᱟᱵᱚᱣᱟᱜ ᱪᱤᱠᱤ ᱢᱟᱨᱟᱝ ᱞᱟᱹᱜᱤᱫ ᱵᱟ ᱫᱚᱲᱦᱚ ᱞᱟᱹᱜᱤᱫ ᱵᱟᱝ ᱠᱮᱴᱮᱡ ᱞᱟᱹᱜᱤᱫ ᱠᱚ ᱠᱟᱹᱢᱤ ᱠᱟᱱᱟ, ᱚᱱᱟ ᱢᱮᱱᱛᱮ ᱩᱱᱠᱩ ᱟᱹᱰᱤ ᱟᱹᱰᱤᱧ ᱥᱟᱨᱦᱟᱣ ᱠᱚᱣᱟ᱾ ᱱᱚᱣᱟ ᱫᱚ ᱠᱮᱵᱚᱞ ᱢᱤᱫ ᱦᱚᱲᱟᱜ ᱠᱟᱹᱢᱤ ᱫᱚ ᱵᱟᱝ ᱠᱟᱱᱟ, ᱱᱚᱣᱟ ᱫᱚ ᱟᱵᱚ ᱡᱚᱛᱚ ᱦᱚᱲᱟᱜ ᱠᱟᱹᱢᱤ ᱠᱟᱱᱟ᱾ ᱟᱵᱚ ᱪᱮᱫ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱤᱱᱟᱹᱛᱮ ᱡᱮᱛᱮ ᱦᱚᱲ ᱵᱚᱱ ᱩᱭᱦᱟᱹᱨᱟ᱾ ᱨᱟᱥᱴᱨᱚᱯᱚᱛᱤ ᱵᱷᱚᱵᱚᱱ ᱨᱮᱭᱟᱜ ᱣᱮᱵᱥᱟᱭᱤᱴ ᱞᱟᱦᱟᱛᱮ ᱤᱝᱨᱮᱡᱤ ᱟᱨ ᱦᱤᱱᱫᱤ ᱛᱮ ᱛᱟᱦᱮᱸ ᱠᱟᱱᱟ᱾ ᱟᱯᱮ ᱥᱟᱱᱟᱢ ᱠᱚᱦᱚᱸ ᱱᱚᱣᱟ ᱵᱟᱲᱟᱭ ᱠᱟᱛᱮ ᱯᱮ ᱨᱟᱹᱥᱠᱟᱹᱜᱼᱟ ᱡᱮ ᱱᱮᱥ ᱱᱟᱣᱟ ᱥᱮᱨᱢᱟ ᱨᱮ ᱡᱩᱞᱟᱭ 2025 ᱠᱷᱚᱱ 22 ᱜᱚᱴᱟᱝ ᱵᱷᱟᱨᱚᱛᱤᱭᱚ ᱯᱟᱹᱨᱥᱤ ᱛᱮ ᱧᱮᱞ ᱨᱮᱱᱟᱜ ᱥᱩᱵᱤᱫᱷᱟ ᱮᱢ ᱟᱠᱟᱱᱟ᱾ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱞᱤᱯᱤ ᱦᱚᱸ ᱵᱮᱵᱚᱦᱟᱨ ᱟᱠᱟᱱᱟ ᱣᱮᱵᱥᱟᱭᱤᱴ ᱛᱮ᱾ ᱡᱷᱟᱲᱠᱷᱚᱸᱰ ᱨᱮ ᱨᱟᱡᱽᱡᱚᱯᱟᱞ ᱛᱟᱦᱮᱱ ᱡᱚᱠᱷᱚᱱ ᱞᱳᱠ ᱵᱷᱚᱵᱚᱱ ᱨᱮᱱᱟᱜ ᱧᱩᱛᱩᱢ ᱚᱞᱪᱤᱠᱤ ᱛᱮ ᱚᱞ ᱞᱮᱱᱟ᱾ ᱱᱤᱛᱚᱜ ᱢᱟ ᱚᱱᱟ ᱢᱟ ᱨᱟᱡᱽ ᱵᱷᱚᱵᱚᱱ ᱠᱷᱚᱱ ᱞᱳᱠ ᱵᱷᱚᱵᱚᱱ ᱦᱩᱭ ᱟᱠᱟᱱᱟ᱾ ᱚᱱᱟ ᱠᱷᱟᱹᱛᱤᱨ ᱜᱚᱵᱷᱚᱨᱱᱚᱨ ᱥᱟᱵ ᱤᱧ ᱢᱮᱛᱟᱭ ᱠᱟᱱᱟ, ᱯᱟᱹᱦᱤᱞ ᱞᱮᱠᱟᱜᱮ ᱱᱤᱛᱚᱜ ᱫᱚ ᱱᱚᱰᱮ ᱟᱵᱚ ᱱᱚᱨᱮᱥ ᱢᱩᱨᱢᱩ ᱛᱤᱠᱤᱱ ᱦᱚᱸᱧ ᱴᱮᱞᱤᱯᱷᱳᱱ ᱟᱫ ᱠᱤᱱᱟ ᱡᱮ ᱪᱤᱠᱟᱛᱮ ᱧᱩᱛᱩᱢ ᱵᱚᱫᱚᱞᱮᱱ ᱠᱷᱟᱱ ᱫᱚ ᱟᱵᱚᱣᱟᱜ ᱚᱞ ᱦᱚᱸ ᱵᱚᱫᱚᱞᱚᱜ ᱞᱟᱹᱠᱛᱤᱜ ᱠᱟᱱᱟ᱾ ᱟᱫᱚ ᱱᱩᱠᱤᱱ ᱦᱚᱸᱠᱤᱱ ᱦᱮᱸ ᱥᱤᱠᱟᱹᱨ ᱟᱠᱟᱫᱼᱟ, ᱚᱱᱟ ᱦᱚᱸᱵᱚᱱ ᱚᱞᱟ᱾ ᱥᱟᱱᱛᱟᱲ ᱩᱱ ᱥᱚᱢᱚᱭ ᱤᱧ ᱛᱤᱱ ᱡᱚᱦᱚᱜ ᱛᱟᱦᱮᱸ ᱠᱟᱱᱟ, ᱥᱠᱩᱞ, ᱠᱚᱞᱮᱡᱽ ᱠᱚᱨᱮ, ᱚᱯᱷᱤᱥ ᱮᱢᱟᱱ ᱠᱚᱨᱮ ᱦᱚᱸ ᱚᱞᱪᱤᱠᱤ ᱛᱮ ᱟᱨ ᱵᱟᱝ ᱨᱮᱞᱣᱮ ᱥᱴᱮᱥᱚᱱ ᱠᱚᱨᱮ ᱦᱚᱸ ᱚᱞᱪᱤᱠᱤ ᱦᱩᱭ ᱞᱮᱱᱟ᱾ ᱱᱤᱛᱚᱜ ᱦᱚᱸ ᱚᱞᱪᱤᱠᱤ ᱛᱮ ᱚᱞᱚᱜ ᱨᱮᱭᱟᱜ ᱛᱟᱦᱮᱸ ᱞᱮᱱᱠᱷᱟᱱ ᱟᱹᱰᱤ ᱵᱷᱟᱹᱜᱤᱜᱼᱟ᱾ ᱥᱤᱨᱟᱹ ᱢᱚᱱᱛᱨᱤ ᱛᱤᱠᱤᱱ ᱱᱚᱰᱮ ᱠᱤᱱ ᱢᱮᱱᱟᱜ ᱠᱤᱱᱟ᱾ ᱚᱱᱟ ᱥᱟᱶᱛᱮ ᱵᱷᱤᱛ ᱯᱚᱛᱟᱣ ᱠᱚᱨᱮ ᱦᱚᱸ ᱚᱞᱪᱤᱠᱤ ᱨᱮᱭᱟᱜ ᱚᱞ ᱟᱵᱚ ᱫᱚ ᱟᱹᱰᱤ ᱪᱮᱦᱨᱟ, ᱟᱵᱚ ᱫᱚ ᱯᱚᱛᱟᱣ ᱟᱭᱳ ᱠᱚ, ᱢᱟᱹᱭ ᱠᱚᱠᱚ ᱵᱟᱲᱟᱭᱟ, ᱢᱟᱹᱭ ᱠᱚ, ᱵᱩᱰᱷᱤ ᱠᱚ ᱟᱹᱰᱤ ᱪᱮᱦᱨᱟ ᱠᱚ ᱵᱟᱲᱟᱭᱟ᱾ ᱚᱱᱟ ᱦᱚᱸᱵᱚᱱ ᱚᱞ ᱠᱷᱟᱱ ᱫᱚ ᱟᱹᱰᱤ ᱪᱮᱦᱨᱟ ᱚᱞ ᱟᱠᱟᱱ᱾ ᱢᱤᱫᱴᱮᱡ ᱪᱟᱞᱟᱣ ᱛᱟᱦᱮᱱᱤᱧ ᱢᱤᱫᱴᱮᱡ ᱟᱹᱛᱩ ᱛᱮ, ᱟᱹᱰᱤ ᱪᱮᱦᱨᱟ ᱢᱤᱫ ᱦᱚᱲᱮ ᱥᱮᱨᱮᱧ ᱠᱮᱜᱼᱟ, ᱦᱚᱨ ᱠᱩᱞᱦᱤ ᱠᱩᱞᱦᱤ ᱛᱤᱧ ᱪᱟᱞᱟᱜ ᱠᱟᱱ, ᱛᱟᱞᱟ ᱠᱩᱞᱦᱤ ᱡᱤᱞᱤᱧ ᱵᱷᱤᱛ ᱨᱮ ᱚᱞ ᱫᱚ ᱵᱟᱦᱟ ᱞᱮᱠᱟ᱾ ᱫᱩᱥᱮ ᱠᱩᱞᱤ ᱠᱚᱢᱮ ᱡᱤᱨᱟᱹ ᱰᱟᱹᱨ, ᱫᱩᱥᱮ ᱡᱤᱜᱟᱹᱥ ᱠᱚᱢᱮ, ᱚᱠᱚᱭ ᱵᱟᱰᱚᱦᱤ ᱵᱮᱱᱟᱣ ᱟᱠᱟᱫ ᱚᱞ ᱫᱚ ᱵᱟᱦᱟ ᱞᱮᱠᱟ᱾ ᱵᱟᱪᱮᱢ ᱵᱟᱰᱟᱭ ᱡᱚᱝ ᱠᱷᱟᱱ ᱡᱤᱨᱟᱹ ᱰᱟᱹᱨ, ᱵᱟᱪᱮᱢ ᱵᱩᱡᱷᱟᱹᱣ ᱡᱚᱝ ᱠᱷᱟᱱ, ᱨᱟᱹᱜᱷᱩ ᱢᱩᱨᱢᱩᱭ ᱜᱚᱲᱦᱚᱱ ᱟᱠᱟᱫ ᱚᱞ ᱫᱚ ᱵᱟᱦᱟ ᱞᱮᱠᱟ᱾ ᱨᱟᱹᱜᱷᱩ ᱢᱩᱨᱢᱩᱭ ᱜᱟᱵᱟᱱ ᱟᱠᱟᱫ ᱚᱞ ᱫᱚ ᱵᱟᱦᱟ ᱞᱮᱠᱟ᱾ ᱤᱧ ᱫᱩᱧ ᱢᱮᱱᱟ ᱡᱮ ᱟᱵᱚᱣᱟᱜ ᱚᱛ ᱵᱷᱤᱛ ᱠᱚᱨᱮ ᱦᱚᱸ ᱟᱵᱚᱣᱟᱜ ᱚᱞᱪᱤᱠᱤ ᱨᱮᱭᱟᱜ ᱵᱟᱦᱟ ᱵᱚᱱ ᱯᱷᱩᱴᱟᱹᱣ ᱠᱷᱟᱱ ᱫᱚ, ᱤᱧ ᱫᱩᱧ ᱢᱮᱱᱟ ᱡᱮ ᱚᱱᱟ ᱦᱚᱲ ᱠᱚ ᱵᱟᱲᱟᱭ ᱫᱟᱲᱮᱭᱟᱜᱼᱟ᱾ ᱟᱨ ᱚᱱᱟ ᱫᱚ ᱫᱚᱲᱦᱚᱜ ᱨᱮᱭᱟᱜ ᱢᱤᱫᱴᱤᱡ ᱠᱟᱹᱢᱤ ᱦᱚᱨᱟ ᱠᱟᱱᱟ᱾ ᱚᱞᱪᱤᱠᱤ ᱨᱮᱱᱟᱜ 100 ᱥᱮᱨᱢᱟ ᱢᱟᱱᱟᱣ ᱥᱟᱶᱛᱮ ᱱᱚᱣᱟ ᱞᱤᱯᱤ ᱨᱮᱱᱟᱜ ᱪᱷᱟᱨᱟᱣ ᱯᱟᱥᱱᱟᱣ ᱠᱟᱹᱢᱤ ᱦᱚᱨᱟ ᱢᱟᱲᱟᱝ ᱞᱮᱠᱟᱜᱮ ᱨᱟᱹᱥᱠᱟᱹ ᱥᱮᱞᱮᱫ ᱞᱟᱦᱟ ᱤᱫᱤᱜ ᱠᱟᱱᱟ᱾ ᱚᱱᱟ ᱢᱮᱱᱛᱮ ᱡᱮᱛᱮ ᱚᱞᱚᱱᱤᱭᱟᱹ ᱠᱚ, ᱡᱮᱛᱮ ᱚᱞᱪᱤᱠᱤ ᱫᱩᱞᱟᱹᱲᱤᱭᱟᱹ ᱠᱚ ᱟᱹᱰᱤ ᱟᱹᱰᱤᱧ ᱥᱟᱨᱦᱟᱣ ᱠᱚᱣᱟ᱾ ᱦᱤᱱᱫᱤ, ᱤᱝᱞᱤᱥ, ᱩᱲᱤᱭᱟ, ᱵᱟᱝᱞᱟ ᱮᱢᱟᱱ ᱯᱟᱹᱨᱥᱤ ᱛᱮ ᱜᱤᱫᱽᱨᱟᱹ ᱠᱚ ᱚᱞᱚᱜ ᱠᱟᱱᱟ᱾ ᱱᱚᱣᱟ ᱫᱚ ᱟᱹᱰᱤ ᱱᱟᱯᱟᱭ ᱨᱮᱭᱟᱜ ᱠᱟᱛᱷᱟ᱾ ᱤᱠᱷᱟᱹᱱ ᱚᱱᱟ ᱥᱟᱶᱛᱮ ᱟᱯᱱᱟᱨᱟᱜ ᱡᱟᱱᱟᱢ ᱯᱟᱹᱨᱥᱤ ᱥᱟᱱᱛᱟᱲᱤ ᱟᱨ ᱚᱞᱪᱤᱠᱤ ᱞᱤᱯᱤ ᱪᱮᱫᱚᱜ ᱦᱚᱸ ᱜᱤᱫᱽᱨᱟᱹ ᱠᱚ ᱥᱟᱱᱟᱢ ᱪᱮᱫ ᱨᱮᱭᱟᱜ ᱞᱟᱹᱠᱛᱤ ᱠᱟᱱᱟ᱾ ᱟᱞᱮ ᱩᱲᱤᱭᱟᱹ ᱛᱮ ᱢᱤᱫᱴᱟᱹᱝ ᱚᱬᱦᱮ ᱩᱭᱦᱟᱹᱨᱮᱜ ᱟᱹᱧ, ଆଉ ଯେତେ ଭାଷା ପାରୁଛ ଶିଖ, ନିଜ ମାତୃଭାଷା ମହତ ରଖ। ᱟᱯᱮ ᱡᱟᱦᱟᱸ ᱛᱤᱱᱟᱹᱜ ᱵᱷᱟᱥᱟ, ᱦᱤᱱᱫᱤ, ᱤᱝᱞᱤᱥ, ᱯᱟᱹᱨᱥᱤ, ᱡᱟᱯᱟᱱᱤ, ᱪᱟᱭᱱᱤ, ᱟᱨ ᱡᱟᱦᱟᱸ ᱛᱤᱱᱟᱹᱜ ᱯᱮ ᱪᱮᱫᱮᱜᱼᱟ, ᱪᱮᱫ ᱯᱮ, ᱛᱚᱠᱷᱚᱱ ᱟᱯᱱᱟᱜ ᱡᱟᱱᱟᱢ ᱟᱭᱳᱣᱟᱜ ᱵᱷᱟᱥᱟ, ᱡᱟᱱᱟᱢ ᱟᱲᱟᱝ ᱫᱚ ᱢᱚᱦᱚᱛ ᱫᱚᱦᱚᱭ ᱯᱮ, ᱩᱱᱤ ᱫᱚ ᱢᱟᱲᱟᱝ ᱨᱮᱜᱮ ᱫᱚᱦᱚ ᱠᱟᱭ ᱯᱮ᱾ ᱚᱱᱮ ᱠᱚ ᱢᱮᱱᱟ, ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱥᱟᱦᱮᱵ ᱠᱚᱠᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ, ᱤᱠᱷᱟᱹᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ ᱥᱟᱱᱛᱟᱲ ᱯᱟᱹᱨᱥᱤ ᱯᱟᱥᱱᱟᱣ ᱟᱨ ᱢᱟᱱᱛᱟᱱ ᱡᱮᱛᱮ ᱯᱚᱱᱚᱛ ᱨᱤᱱ ᱵᱚᱭᱦᱟ ᱠᱚ, ᱤᱧᱟᱹᱜ ᱦᱚᱸ ᱱᱟᱥᱮᱱᱟᱜ ᱱᱚᱣᱟ ᱯᱟᱹᱨᱥᱤ ᱢᱟᱲᱟᱝ ᱨᱮ ᱵᱟᱝ ᱯᱟᱹᱨᱥᱤ ᱤᱨᱟᱹᱞ ᱫᱷᱟᱯ ᱨᱮ ᱥᱮᱞᱮᱫ ᱨᱮ ᱢᱩᱡᱽ ᱞᱮᱠᱟ ᱱᱟᱥᱮᱱᱟᱜ ᱤᱧ ᱦᱚᱸᱧ ᱜᱚᱲᱚ ᱥᱚᱦᱚᱫ ᱤᱧ ᱮᱢ ᱞᱮᱫ ᱛᱟᱦᱮᱸᱫ᱾ ᱟᱨ ᱡᱮᱛᱮ ᱠᱚᱲᱟᱜ ᱜᱮ ᱟᱹᱰᱤ ᱜᱟᱱ ᱜᱚᱲᱚ ᱥᱚᱦᱚᱫ ᱛᱟᱦᱮᱸ ᱠᱟᱱᱟ᱾ ᱛᱮᱦᱮᱧ ᱟᱹᱰᱤ ᱜᱟᱱ ᱜᱚᱲᱚ ᱥᱚᱦᱚᱫ ᱛᱮ ᱱᱚᱝᱠᱟᱱ ᱡᱩᱢᱤᱫ ᱫᱚᱲ ᱛᱮ, ᱡᱩᱢᱤᱫ ᱫᱚᱲᱟᱜ ᱫᱚ, ᱡᱩᱢᱤᱫ ᱫᱟᱲᱮ ᱫᱚ ᱡᱮᱛᱮ ᱠᱷᱚᱱ ᱢᱟᱨᱟᱝ ᱫᱟᱲᱮ ᱠᱟᱱᱟ᱾ ᱟᱵᱚ ᱵᱟᱵᱚᱱ ᱡᱩᱢᱤᱫᱚᱜᱼᱟ, ᱤᱱᱟᱹ ᱠᱷᱟᱱ ᱫᱚ ᱡᱩᱢᱤᱫ ᱞᱮᱱᱟ ᱵᱚ, ᱛᱚᱵᱮ ᱱᱤᱱᱟᱹᱜ ᱛᱤᱨ ᱥᱮᱴᱮᱨ ᱟᱠᱟᱱ᱾ ᱟᱵᱚ ᱡᱩᱢᱤᱫᱚᱜ ᱟᱨ ᱡᱟᱦᱟᱸ ᱟᱵᱚᱣᱟᱜ ᱵᱚᱱ ᱩᱭᱦᱟᱹᱨ ᱟᱠᱟᱜᱼᱟ, ᱱᱚᱰᱮ ᱦᱩᱭᱩᱜ ᱫᱚᱨᱠᱟᱨ, ᱦᱟᱸᱰᱮ ᱦᱩᱭᱩᱜ ᱫᱚᱨᱠᱟᱨ, ᱦᱟᱱᱟ ᱦᱩᱭᱩᱜ ᱫᱚᱨᱠᱟᱨ, ᱱᱟᱣᱟ ᱦᱚᱸ ᱦᱩᱭᱩᱜ ᱫᱚᱨᱠᱟᱨ, ᱚᱱᱟ ᱦᱚᱸ ᱡᱩᱢᱤᱫ ᱫᱟᱲᱮ ᱟᱹᱰᱤ ᱜᱟᱱ ᱜᱮ ᱞᱟᱹᱠᱛᱤᱜ ᱠᱟᱱᱟ᱾ ᱵᱷᱟᱥᱚᱱ ᱨᱮᱭᱟᱜ ᱢᱮᱱᱟᱜᱼᱟ, ᱚᱠᱟᱨᱤᱧ ᱨᱚᱲᱟ? ᱟᱫᱚ ᱢᱮᱛᱟᱭ ᱠᱟᱹᱱᱟᱹᱧ, "ᱪᱮᱫ ᱤᱧ ᱧᱩᱭᱟ ᱟᱭᱳ, ᱞᱟᱹᱭ ᱢᱮᱥᱮ?" ᱟᱭᱳ ᱫᱚ ᱚᱞ ᱦᱚᱸ ᱵᱟᱭ ᱚᱞ ᱟᱠᱟᱜᱼᱟ᱾ ᱢᱮᱱᱮᱫᱼᱟ, "ᱡᱟᱱᱟᱢ ᱱᱟᱭᱟᱢ ᱡᱟᱱᱟᱢ ᱠᱤᱫᱤᱧ ᱨᱮᱸᱜᱮᱡ ᱚᱲᱟᱜ ᱨᱮ, ᱫᱷᱚᱨᱚᱢ ᱜᱩᱨᱩᱭ ᱯᱟᱲᱚᱠ ᱞᱮᱫᱤᱧ ᱵᱤᱨᱫᱟᱹ ᱪᱮᱫᱚᱜ ᱞᱟᱹᱜᱤᱫ, ᱵᱟᱝ ᱫᱚ ᱵᱩᱜᱤ ᱞᱟᱹᱜᱤᱫ ᱵᱤᱨᱫᱟᱹ, ᱵᱟᱝ ᱫᱚ ᱵᱟᱹᱲᱤᱡ ᱞᱟᱹᱜᱤᱫ᱾ ᱫᱤᱥᱚᱢ ᱫᱤᱥᱚᱢ ᱜᱚᱴᱟ ᱵᱤᱨᱫᱟᱹᱭ ᱟᱥᱮᱱ ᱟᱹᱪᱩᱨ ᱠᱤᱫᱤᱧ, ᱛᱚᱵᱮ ᱟᱹᱛᱩ ᱴᱚᱞᱟ ᱢᱟᱭᱟ ᱠᱷᱚᱱᱮ ᱨᱟᱪᱟᱜ ᱪᱷᱟᱰᱟᱣ ᱠᱤᱫᱤᱧ᱾" ᱱᱤᱛᱚᱜ ᱟᱹᱛᱩ ᱴᱚᱞᱟ ᱨᱮᱵᱚᱱ ᱦᱟᱨᱟᱭᱮᱱᱟ, ᱱᱤᱛᱚᱜ ᱫᱚ ᱵᱟᱡᱟᱨ ᱨᱮ ᱢᱮᱱᱟᱜ ᱵᱚᱱᱟ᱾ ᱟᱹᱛᱩ ᱫᱚ ᱚᱠᱚᱭ ᱧᱮᱞᱟ? ᱟᱵᱚ ᱜᱮᱵᱚᱱ ᱧᱮᱞᱟ᱾ ᱛᱟᱞᱟ ᱠᱚᱨᱮ ᱵᱚ ᱪᱟᱞᱟᱜᱼᱟ, ᱛᱮᱠᱟᱴᱮ ᱡᱟᱱᱟᱢ ᱟᱭᱳ, ᱡᱟᱱᱟᱢ ᱫᱤᱥᱚᱢ ᱫᱚᱵᱚᱱ ᱩᱭᱦᱟᱹᱨ ᱞᱮ ᱮᱱᱟᱝ, ᱚᱸᱰᱮ ᱚᱠᱟ ᱞᱮᱠᱟ ᱤᱧ ᱨᱤᱱ ᱵᱚᱭᱦᱟ ᱠᱚ ᱢᱮᱱᱟᱜ ᱠᱚᱣᱟ, ᱚᱠᱟ ᱞᱮᱠᱟᱱ ᱤᱧ ᱨᱤᱱ ᱯᱮᱲᱟ ᱯᱩᱨᱵᱷᱩ ᱠᱚ ᱢᱮᱱᱟᱜ ᱠᱚᱣᱟ, ᱩᱱᱠᱩ ᱦᱚᱸᱵᱚᱱ ᱧᱮᱞ ᱟᱵᱚᱣᱟᱜ ᱫᱟᱭᱤᱛᱛᱚ ᱠᱟᱱᱟ᱾ ᱫᱤᱱ ᱫᱚ ᱵᱟᱵᱚ ᱥᱚᱢᱚᱭᱚᱜᱼᱟ, ᱟᱵᱚ ᱦᱚᱸ ᱠᱟᱹᱢᱤ ᱦᱚᱨᱟ ᱨᱮ ᱢᱮᱱᱟᱜ ᱵᱚᱱᱟ, ᱮᱱ ᱨᱮᱦᱚᱸ ᱥᱚᱢᱚᱭ ᱨᱮᱡ ᱠᱟᱛᱮᱫ, ᱥᱚᱢᱚᱭ ᱧᱟᱢ ᱠᱟᱛᱮᱫ, ᱢᱤᱫ ᱵᱟᱨ ᱵᱮᱲᱟ ᱫᱚ ᱚᱸᱰᱮ ᱪᱟᱞᱟᱣ ᱠᱟᱛᱮᱫ ᱩᱱᱠᱩ ᱪᱮᱫ ᱞᱮᱠᱟ ᱨᱮᱠᱚ ᱢᱟᱲᱟᱝᱚᱜᱼᱟ, ᱠᱟᱹᱢᱤ ᱦᱚᱨᱟ ᱵᱚ ᱞᱟᱹᱭ ᱟᱠᱚᱣᱟ᱾ ᱟᱵᱚ ᱴᱷᱮᱱ ᱫᱚ ᱩᱱᱟᱹᱜ ᱥᱟᱢᱚᱨᱛᱷᱚ ᱵᱟᱹᱱᱩᱜ ᱟᱱᱟ ᱡᱮ ᱯᱩᱭᱥᱟᱹ ᱴᱟᱠᱟ ᱮᱢ ᱠᱟᱛᱮ ᱵᱚᱱ ᱢᱟᱲᱟᱝ ᱠᱚᱣᱟ᱾ ᱩᱱᱠᱩ ᱪᱮᱫ ᱞᱮᱠᱟ ᱨᱮᱠᱚ ᱢᱟᱲᱟᱝᱟ, ᱩᱱᱠᱩ ᱪᱮᱫ ᱞᱮᱠᱟ ᱨᱮᱠᱚ ᱚᱞ ᱛᱚᱞᱟ, ᱩᱱᱠᱩ ᱪᱮᱫ ᱞᱮᱠᱟ ᱨᱮ ᱡᱚᱢᱟᱜ ᱧᱩᱣᱟᱜ ᱠᱚ ᱟᱨᱡᱟᱣ ᱫᱟᱲᱮᱭᱟᱜᱼᱟ, ᱩᱱᱠᱩ ᱪᱮᱫ ᱞᱮᱠᱟ ᱨᱮ ᱵᱩᱜᱤ ᱦᱚᱨ ᱛᱮᱠᱚ ᱛᱟᱲᱟᱢᱟ, ᱚᱱᱟ ᱡᱚᱛᱚ ᱵᱚ ᱞᱟᱹᱭ ᱫᱟᱲᱮᱭᱟᱠᱚᱣᱟ ᱱᱟᱥᱮᱱᱟᱜ᱾ ᱟᱨ ᱥᱟᱱᱛᱟᱲ ᱱᱤᱡᱚᱨᱟᱜ ᱢᱟ ᱦᱩᱭ ᱥᱟᱶᱛᱮ ᱥᱟᱶᱛᱮ ᱥᱟᱱᱛᱟᱲ ᱥᱚᱢᱟᱡᱟᱜ ᱩᱛᱱᱟᱹᱣ ᱞᱟᱹᱜᱤᱫ ᱡᱮᱛᱮ ᱦᱚᱲ ᱢᱩᱡ ᱞᱮᱠᱟ ᱠᱩᱨᱩᱢᱩᱴᱩ, ᱥᱟᱶᱛᱟ ᱞᱟᱹᱜᱤᱫ ᱟᱹᱴᱩ ᱯᱟᱹᱴᱩ ᱵᱚᱱ ᱠᱟᱹᱢᱤᱭᱟ᱾ ᱟᱹᱰᱤ ᱟᱹᱰᱤ ᱥᱟᱨᱦᱟᱣ, ᱫᱷᱚᱱᱭᱚᱵᱟᱫ᱾